ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱲᱤ ᱚᱱᱚᱞ ᱥᱟᱶᱦᱮᱫ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱥᱟᱱᱛᱟᱲᱤ ᱚᱱᱚᱞ ᱥᱟᱶᱦᱮᱫ ᱵᱟᱠᱷᱨᱟᱛᱮ ᱡᱟᱦᱟᱱᱟᱜ ᱠᱟᱛᱷᱟ ᱞᱟᱹᱭ ᱥᱮ ᱟᱹᱛᱨᱤ ᱞᱟᱦᱟᱨᱮ ᱚᱱᱮ ᱥᱟᱶᱦᱮᱫ ᱞᱟᱹᱭ ᱛᱮᱫᱚ ᱪᱮᱫ ᱵᱚᱱ ᱛᱮᱵᱟᱜ ᱧᱟᱢᱮᱫ ᱠᱟᱱᱟ ᱥᱮ ᱥᱟᱶᱦᱮᱫ ᱫᱚ ᱚᱠᱟ ᱠᱚ ᱢᱮᱛᱟᱜ ᱠᱟᱱᱟ, ᱚᱱᱟ ᱠᱟᱛᱷᱟ ᱵᱟᱠᱷᱨᱟᱛᱮ ᱱᱟᱥᱮᱱᱟᱜ ᱞᱟᱹᱭ ᱥᱚᱫᱚᱨ ᱫᱚ ᱞᱟᱹᱠᱛᱤ ᱠᱟᱱᱟ ᱢᱮᱱᱛᱮ ᱤᱧ ᱢᱚᱱᱮᱭᱮᱫ ᱠᱟᱱᱟ᱾ ᱢᱤᱫᱴᱟᱝ ᱵᱟᱦᱟ ᱵᱟᱜᱽᱣᱟᱱ ᱨᱮ ᱟᱹᱰᱤ ᱢᱚᱡᱽ ᱜᱮ ᱛᱮᱨᱮᱛᱮᱥᱮ ᱥᱟᱲ ᱟᱠᱟᱱ ᱢᱤᱫ ᱛᱷᱩᱯᱱᱟ ᱵᱟᱦᱟ ᱥᱟᱢᱟᱝ ᱨᱮ ᱢᱤᱫᱴᱟᱝ ᱟᱹᱨᱥᱤ ᱥᱟᱵ ᱞᱮᱨᱮ ᱡᱮᱞᱮᱠᱟ ᱚᱱᱟ ᱨᱮᱭᱟᱜ ᱪᱤᱛᱟᱹᱨ ᱥᱮ ᱨᱩᱯ ᱚᱱᱮ ᱚᱱᱟ ᱟᱹᱨᱥᱤ ᱨᱮ ᱡᱷᱟᱞᱠᱟᱣ ᱨᱟᱠᱟᱵᱼᱟ, ᱚᱱᱠᱟᱱ ᱢᱤᱫᱴᱟᱝ ᱚᱡᱽᱨᱟ ᱢᱮᱱᱟᱜ ᱟᱱ ᱰᱚᱵᱷᱟᱜ ᱨᱮ ᱛᱚᱸᱵᱟᱜ ᱠᱚᱜ ᱫᱟᱜ ᱪᱮᱛᱟᱱ ᱨᱮ ᱡᱟᱦᱟᱱ ᱚᱡᱽᱨᱟ ᱥᱮ ᱡᱚᱵᱽᱨᱟ ᱛᱟᱱᱟᱜ ᱚᱱᱮ ᱪᱟᱯᱮ ᱰᱚᱸᱵᱚᱞ ᱰᱚᱸᱵᱚᱞᱚᱜ ᱠᱟᱱ, ᱚᱱᱠᱟᱱ ᱚᱠᱛᱚ ᱨᱮ ᱚᱱᱟ ᱟᱹᱨᱥᱤ ᱜᱮ ᱚᱱᱟ ᱥᱮᱫ ᱥᱟᱢᱟᱝ ᱠᱟᱛᱮ ᱥᱟᱵ ᱞᱮ ᱨᱮᱫᱚ ᱚᱱᱟ ᱪᱤᱛᱟᱹᱨ ᱦᱚᱸ ᱚᱱᱠᱟ ᱜᱮ ᱚᱱᱮ ᱯᱚᱦᱚ ᱯᱚᱦᱚ ᱜᱮ ᱚᱱᱟ ᱨᱮᱦᱚᱸ ᱡᱷᱟᱞᱠᱟᱣ ᱨᱟᱠᱟᱵᱼᱟ᱾ ᱚᱱᱟ ᱨᱮᱱᱟᱜ ᱨᱩᱯ ᱛᱟᱨᱟᱥ ᱦᱚᱸ ᱚᱱᱮ ᱧᱮᱞ ᱡᱚᱝ ᱨᱮᱫᱚ ᱱᱟᱥᱮᱱᱟᱜ ᱦᱚᱸ ᱵᱟᱝ ᱦᱟᱱᱛᱮ ᱱᱟᱛᱮᱜᱼᱟ᱾ ᱵᱩᱜᱤ, ᱥᱚᱜᱷᱚᱲ, ᱚᱡᱽᱨᱟ, ᱡᱚᱵᱽᱨᱟ ᱥᱟᱱᱟᱢᱟᱜ ᱜᱮ ᱚᱱᱮ ᱚᱱᱟ ᱠᱚᱫᱚ ᱚᱠᱟ ᱞᱮᱠᱟ ᱛᱟᱦᱮᱱᱟ, ᱚᱱᱠᱟ ᱜᱮ ᱚᱱᱟ ᱠᱚᱨᱮᱱᱟᱜ ᱪᱤᱛᱟᱹᱨ ᱦᱚᱸ ᱚᱱᱟ ᱟᱹᱨᱥᱤ ᱨᱮ ᱡᱷᱟᱞᱠᱟᱣ ᱨᱟᱠᱟᱵᱚᱜᱼᱟ᱾ ᱥᱟᱶᱛᱟ ᱨᱮ ᱥᱟᱶᱦᱮᱫ ᱦᱚᱸ ᱚᱱᱠᱟᱱᱟᱜ ᱜᱮ ᱠᱟᱱᱟ᱾ ᱥᱟᱶᱛᱟ ᱨᱮᱱᱟᱜ ᱵᱩᱜᱤ ᱵᱟᱹᱲᱤᱡ, ᱥᱩᱠ ᱫᱩᱠ ᱮᱢᱟᱱᱟᱜ ᱠᱚ ᱢᱤᱫ ᱥᱟᱶᱦᱮᱫ ᱵᱟᱰᱚᱦᱤᱭᱟᱜ ᱠᱟᱹᱨᱤᱫᱷᱟᱹᱱᱤ ᱛᱮ ᱟᱡᱟᱜ ᱚᱱᱚᱞ ᱛᱟᱞᱟ ᱛᱮᱜᱮ ᱚᱱᱟ ᱠᱚᱫᱚ ᱚᱱᱟᱨᱮ ᱡᱷᱟᱞᱠᱟᱣ ᱨᱟᱠᱟᱵᱼᱟ᱾ ᱚᱱᱟᱛᱮ ᱞᱟᱹᱭ ᱜᱟᱱᱚᱜᱼᱟ, ᱥᱟᱶᱦᱮᱫ ᱫᱚ ᱥᱟᱶᱛᱟ ᱨᱮᱱᱟᱜ ᱢᱤᱫ ᱟᱹᱨᱥᱤ ᱠᱟᱱᱟ, ᱡᱟᱦᱟᱸ ᱟᱹᱨᱥᱤ ᱨᱮ ᱡᱷᱟᱞᱠᱟᱣ ᱨᱟᱠᱟᱵᱚᱜ ᱪᱤᱛᱟᱹᱨ ᱚᱱᱮ ᱦᱚᱲ ᱠᱚ ᱢᱚᱱᱮᱨᱮ ᱟᱹᱰᱤ ᱞᱮᱠᱟᱱᱟᱜ ᱚᱱᱚᱢᱟᱱ ᱥᱟᱨ ᱥᱟᱫᱽᱞᱮᱜᱼᱟ᱾ ᱥᱟᱶᱦᱮᱫ ᱨᱮ ᱠᱟᱹᱴᱤᱡ ᱠᱟᱹᱦᱱᱤ, ᱜᱟᱢ ᱠᱟᱹᱦᱱᱤ, ᱜᱟᱭᱟᱱ, ᱚᱱᱚᱬᱦᱮ, ᱚᱱᱚᱞ, ᱨᱚᱢᱚᱡᱽ ᱠᱟᱹᱦᱱᱤ ᱮᱢᱟᱱ ᱢᱮᱱᱮᱛ, ᱚᱱᱟ ᱠᱚᱫᱚ ᱥᱟᱱᱟᱢᱟᱜ ᱠᱚᱜᱮ ᱚᱱᱟ ᱥᱟᱶᱦᱮᱫ ᱨᱮᱱᱟᱜ ᱜᱮ ᱡᱚᱲᱟᱱ ᱠᱚ ᱠᱟᱱᱟ᱾ ᱚᱱᱟ ᱠᱚ ᱟᱛᱮ ᱜᱮ ᱥᱟᱶᱦᱮᱫ ᱥᱤᱨᱡᱚᱱᱚᱜᱼᱟ᱾ ᱟᱫᱚ ᱚᱱᱮ ᱚᱱᱟ ᱠᱚᱫᱚ ᱨᱮᱱᱟᱜ ᱢᱤᱫ ᱦᱟᱹᱴᱤᱧ ᱚᱱᱮ ᱚᱱᱟ ᱚᱱᱚᱞ ᱥᱟᱶᱦᱮᱫ ᱵᱟᱠᱷᱨᱟ ᱛᱮ ᱤᱧᱟᱹᱜ ᱫᱤᱥᱟᱹ ᱧᱟᱢ ᱛᱮ ᱡᱟᱜᱮ ᱱᱟᱦᱟᱜ ᱚᱱᱟ ᱤᱫᱤ ᱠᱟᱛᱮ ᱟᱯᱮ ᱠᱚ ᱥᱟᱢᱟᱝ ᱨᱮ ᱥᱮ ᱟᱯᱮ ᱠᱚ ᱠᱚᱴᱷᱮᱱᱤᱧ ᱞᱟᱹᱭ ᱟᱨᱥᱟᱞ ᱫᱟᱲᱮᱭᱟᱜ ᱠᱟᱱᱟ, ᱚᱱᱟᱜᱮ ᱱᱤᱛᱚᱜ ᱫᱚᱧ ᱨᱤᱠᱟᱹᱭᱮᱫ ᱠᱟᱱᱟ᱾ ᱤᱧᱟᱹᱜ ᱫᱤᱥᱟᱹ ᱧᱟᱢ ᱛᱮ ᱚᱱᱮ ᱥᱟᱱᱛᱟᱲᱤ ᱚᱱᱚᱞ ᱥᱟᱶᱦᱮᱫ ᱨᱮᱱᱟᱜ ᱡᱟᱱᱟᱢ ᱥᱮ ᱩᱢᱮᱨ ᱫᱚ ᱟᱹᱰᱤ ᱰᱷᱮᱨ ᱵᱟᱝ ᱦᱩᱭ ᱟᱠᱟᱱ ᱨᱮᱦᱚᱸ, ᱡᱟᱹᱱᱤᱡ ᱪᱚ ᱢᱤᱥᱚᱱᱟᱨᱤ ᱟᱢᱚᱞ ᱥᱮᱫ ᱨᱮᱜᱮ ᱯᱩᱭᱞᱩ ᱩᱛᱟᱹᱨ ᱥᱟᱱᱛᱟᱲᱤ ᱛᱮ ᱚᱱᱚᱞ ᱯᱩᱛᱷᱤ ᱫᱚ ᱩᱰᱩᱠ ᱥᱚᱫᱚᱨ ᱞᱮᱱ ᱛᱟᱦᱮᱸ ᱠᱟᱱᱟ᱾ ᱥᱟᱱᱛᱟᱲᱤ ᱯᱟᱹᱨᱥᱤ ᱛᱮ ᱩᱱ ᱠᱷᱚᱱ ᱜᱮ ᱚᱞ ᱵᱮᱞ ᱛᱟᱞᱟᱛᱮ ᱥᱟᱶᱦᱮᱫ ᱪᱟᱨᱪᱟᱣ ᱦᱚᱸ ᱮᱛᱚᱦᱚᱵ ᱞᱮᱱ ᱛᱟᱦᱮᱸᱫ᱾ ᱚᱲᱮ ᱚᱲᱯᱟᱛ ᱩᱭᱦᱟᱹᱨ ᱛᱤᱭᱩᱜᱮᱫ ᱠᱟᱹᱱᱟᱹᱧ ᱨᱮᱵᱷᱟᱨᱮᱱᱰ ᱡᱤᱨᱤᱢᱤᱭᱚ ᱯᱷᱤᱞᱤᱯᱥ ᱟᱜ ᱦᱚᱲ ᱥᱮᱨᱮᱧ ᱯᱩᱛᱷᱤ᱾ ᱚᱱᱮ ᱤᱝᱨᱮᱡᱤ 1844 2005 ᱥᱟᱞ ᱨᱮ ᱩᱲᱤᱥᱥᱟ ᱨᱮᱱᱟᱜ ᱡᱚᱞᱮᱥᱚᱨ ᱨᱮ ᱛᱟᱦᱮᱸ ᱠᱟᱱ ᱵᱮᱯᱴᱤᱥᱴ ᱢᱤᱥᱚᱱ ᱠᱷᱚᱱ ᱯᱩᱭᱞᱩ ᱩᱛᱟᱹᱨ ᱛᱮ ᱚᱱᱟ ᱫᱚ ᱪᱷᱟᱯᱟ ᱥᱚᱫᱚᱨ ᱞᱮᱱ ᱛᱟᱦᱮᱸ ᱠᱟᱱᱟ᱾ ᱚᱱᱠᱟᱜᱮ ᱛᱟᱭᱚᱢ ᱛᱟᱭᱚᱢ ᱛᱮ ᱟᱹᱰᱤᱜᱟᱱ ᱯᱩᱛᱷᱤ ᱯᱟᱛᱷᱟᱢ ᱠᱚᱜᱮ ᱟᱫᱚ ᱪᱷᱟᱯᱟ ᱤᱫᱤᱭᱮᱱᱟ᱾ ᱵᱮᱱᱟᱜᱟᱲᱤᱭᱟ ᱢᱤᱥᱚᱱ ᱯᱨᱮᱥ ᱠᱷᱚᱱ ᱤᱝᱨᱮᱡᱤ 1887 ᱥᱟᱞ ᱨᱮ ᱪᱷᱟᱯᱟ ᱩᱰᱩᱠ ᱮᱱᱟ ᱨᱮᱵᱷᱟᱨᱮᱱᱰ L.O. ᱥᱠᱨᱮᱯᱥᱨᱩᱰ ᱦᱚᱛᱮᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱱᱚᱣᱟ ᱜᱮ ᱡᱟᱹᱱᱤᱡ ᱠᱷᱟᱱ ᱥᱟᱱᱛᱟᱲᱤ ᱯᱟᱹᱨᱥᱤ ᱛᱮᱱᱟᱜ ᱫᱚ ᱯᱩᱭᱞᱩ ᱚᱱᱚᱞ ᱯᱩᱛᱷᱤ ᱠᱟᱱᱟ᱾ ᱥᱟᱱᱛᱟᱲᱤ ᱯᱟᱹᱨᱥᱤ ᱛᱮ ᱚᱱᱠᱟ ᱜᱮ ᱯᱩᱭᱞᱩ ᱯᱟᱛᱷᱟᱢ ᱪᱷᱟᱯᱟ ᱥᱚᱫᱚᱨ ᱮᱱᱟ ᱦᱚᱲ ᱦᱚᱯᱚᱱ ᱨᱮᱱ ᱯᱮᱲᱟ, ᱚᱱᱮ ᱤᱝᱨᱮᱡᱤ 1890 ᱥᱟᱞ ᱨᱮ᱾ ᱚᱱᱟ ᱵᱮᱱᱟᱜᱟᱲᱤᱭᱟ ᱢᱤᱥᱚᱱ ᱠᱷᱚᱱ ᱜᱮ ᱩᱰᱩᱠ ᱮᱱᱟ ᱢᱟᱹᱡᱷᱤ ᱨᱟᱢᱫᱟᱥ ᱴᱩᱰᱩᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱮᱢᱟᱱ ᱱᱚᱝᱠᱟᱱᱟᱜ ᱟᱹᱰᱤ ᱯᱩᱛᱷᱤ ᱯᱟᱛᱷᱟᱢ ᱠᱚ, ᱡᱟᱦᱟᱸ ᱠᱚᱫᱚ ᱚᱱᱮ ᱥᱟᱱᱛᱟᱲᱤ ᱚᱱᱚᱞ ᱥᱟᱶᱦᱮᱫ ᱪᱟᱨᱪᱟᱣ ᱤᱫᱤ ᱫᱚ ᱩᱱᱨᱮ ᱟᱹᱰᱤ ᱛᱮᱫ ᱮ ᱪᱟᱸᱜᱟ ᱨᱟᱠᱟᱵ ᱠᱮᱫᱼᱟ᱾ ᱱᱤᱛᱚᱜ ᱟᱱ ᱚᱠᱛᱚ ᱨᱮ ᱚᱱᱮ ᱥᱟᱱᱛᱟᱲᱤ ᱯᱟᱹᱨᱥᱤ ᱛᱮ ᱥᱟᱶᱦᱮᱫ ᱪᱟᱨᱪᱟᱣ ᱨᱮᱱᱟᱜ ᱡᱩᱜᱩᱫ ᱡᱮᱞᱮᱠᱟ ᱩᱛᱱᱟᱹᱣ ᱤᱫᱤᱜ ᱠᱟᱱᱟ, ᱫᱤᱥᱟᱹ ᱞᱮᱠᱷᱟᱱ ᱥᱟᱹᱨᱤᱜᱮ ᱚᱱᱟ ᱫᱚ ᱟᱹᱰᱤ ᱦᱟᱦᱟᱲᱟᱜ ᱜᱮ ᱟᱹᱭᱠᱟᱹᱜᱼᱟ᱾ ᱪᱟᱨᱪᱟᱣ ᱵᱟᱲᱟ ᱠᱟᱛᱮ ᱫᱤᱥᱟᱹ ᱧᱟᱢᱮᱫ ᱠᱟᱹᱱᱟᱹᱧ, ᱱᱤᱛᱚᱜ ᱟᱱ ᱚᱠᱛᱚ ᱨᱮᱱᱟᱜ ᱥᱟᱱᱛᱟᱲᱤ ᱥᱟᱶᱦᱮᱫ ᱨᱮ ᱠᱟᱹᱴᱤᱡ ᱠᱟᱹᱦᱱᱤ, ᱜᱟᱢ ᱠᱟᱹᱦᱱᱤ, ᱚᱱᱚᱬᱦᱮ, ᱨᱚᱢᱚᱡᱽ ᱠᱟᱹᱦᱱᱤ ᱮᱢᱟᱱ, ᱚᱱᱟ ᱠᱚ ᱞᱮᱠᱟᱜᱮ ᱚᱱᱮ ᱚᱱᱚᱞ ᱦᱟᱹᱴᱤᱧ ᱥᱟᱶᱦᱮᱫ ᱦᱚᱸ ᱚᱱᱚᱞ ᱵᱟᱰᱚᱦᱤ ᱠᱚᱣᱟᱜ ᱟᱠᱚᱣᱟᱜ ᱠᱟᱹᱨᱤᱫᱷᱟᱹᱱᱤ ᱛᱮ ᱚᱱᱟ ᱫᱚ ᱥᱟᱶᱦᱮᱫ ᱪᱟᱨᱪᱟᱣ ᱨᱮ ᱟᱹᱰᱤ ᱪᱮᱛᱟᱱ ᱛᱷᱚᱠ ᱨᱮᱠᱚ ᱥᱮᱴᱮᱨ ᱦᱚᱪᱚ ᱜᱚᱫ ᱟᱠᱟᱫᱟ᱾ ᱢᱤᱫᱴᱟᱝ ᱵᱟᱜᱽᱣᱟᱱ ᱨᱮ ᱚᱱᱮ ᱱᱟᱱᱟ ᱦᱩᱱᱟᱹᱨ ᱡᱚ ᱵᱟᱦᱟ ᱛᱟᱦᱮᱸ ᱞᱮᱱᱠᱷᱟᱱ ᱡᱮᱞᱮᱠᱟ ᱥᱟᱹᱠᱷᱤ ᱥᱚᱵᱷᱟ ᱟᱹᱭᱠᱟᱹᱣᱚᱜᱼᱟ, ᱥᱟᱶᱦᱮᱫ ᱵᱟᱜᱽᱣᱟᱱ ᱦᱚᱸ ᱚᱱᱠᱟᱜᱮ ᱚᱱᱮ ᱠᱟᱹᱴᱤᱡ ᱠᱟᱹᱦᱱᱤ, ᱜᱟᱢ ᱠᱟᱹᱦᱱᱤ, ᱜᱟᱭᱟᱱ, ᱚᱱᱚᱞ, ᱚᱱᱚᱬᱦᱮ ᱮᱢᱟᱱ ᱱᱚᱣᱟ ᱠᱚ ᱵᱮᱜᱚᱨ ᱚᱱᱟ ᱫᱚ ᱮᱠᱟᱞ ᱜᱮ ᱵᱟᱝ ᱥᱟᱹᱠᱷᱤ ᱥᱚᱵᱷᱟᱜᱼᱟ᱾ ᱚᱱᱟ ᱠᱚ ᱵᱮᱜᱚᱨ ᱚᱱᱟ ᱫᱚ ᱮᱠᱟᱞ ᱢᱟᱹᱲᱩᱨᱚᱜ ᱜᱮ ᱫᱤᱥᱟᱹ ᱧᱟᱢᱚᱜᱼᱟ᱾ ᱚᱠᱟ ᱥᱮᱫ ᱪᱚ, ᱚᱠᱟ ᱢᱤᱫ ᱥᱮᱫ ᱪᱚ ᱚᱱᱟ ᱫᱚ ᱠᱷᱮᱸᱫ ᱟᱠᱟᱱ ᱞᱮᱠᱟ ᱟᱹᱭᱠᱟᱹᱣᱚᱜᱼᱟ᱾ ᱩᱭᱦᱟᱹᱨ ᱛᱟᱦᱮᱱ ᱢᱟ, ᱥᱟᱱᱛᱟᱲᱤ ᱯᱟᱹᱨᱥᱤ ᱨᱮ ᱚᱱᱟ ᱠᱚ ᱨᱮᱭᱟᱜ ᱪᱟᱨᱪᱟ ᱥᱮ ᱜᱟᱜ ᱜᱟᱵᱟᱱ ᱛᱤᱱᱟᱹᱜ ᱪᱮᱛᱟᱱ ᱛᱷᱚᱠ ᱨᱮᱱᱟᱜ ᱜᱟᱹᱦᱤᱨ ᱟᱹᱠᱤᱞᱟᱱ ᱩᱭᱦᱟᱹᱨ ᱵᱷᱟᱹᱵᱤᱛᱟᱱ ᱥᱮ ᱥᱟᱸᱜᱷᱟᱲᱚᱜᱼᱟ, ᱟᱵᱚᱣᱟᱜ ᱥᱟᱱᱛᱟᱲᱤ ᱥᱟᱶᱦᱮᱫ ᱦᱚᱸ ᱩᱱᱟᱹᱜ ᱜᱮ ᱦᱟᱨᱟ ᱵᱩᱨᱩᱜᱼᱟ᱾ ᱥᱟᱶ ᱥᱟᱶᱛᱮ ᱟᱨ ᱟᱨ ᱠᱚ ᱠᱚᱴᱷᱮᱱ ᱦᱚᱸ ᱚᱱᱟ ᱫᱚ ᱩᱱᱟᱹᱜ ᱜᱮ ᱠᱚᱫᱚᱨᱮ ᱧᱟᱢᱟ ᱢᱮᱱᱛᱮ ᱯᱟᱹᱛᱭᱟᱹᱣ ᱤᱧ ᱫᱚᱦᱚᱭᱮᱫ ᱠᱟᱱᱟ᱾ ᱫᱤᱥᱟᱹ ᱞᱮ ᱨᱮᱜᱮ ᱧᱮᱞᱚᱜᱼᱟ, ᱮᱴᱟᱜ ᱮᱴᱟᱜ ᱯᱟᱹᱨᱥᱤ ᱛᱮᱱᱟᱜ ᱚᱱᱚᱞ ᱥᱟᱶᱦᱮᱫ ᱢᱩᱨᱟᱹᱭ ᱫᱚ ᱚᱱᱟ ᱯᱟᱹᱨᱥᱤ ᱨᱮᱱ ᱦᱟᱯᱲᱟᱜ ᱦᱟᱯᱲᱟᱜ ᱚᱱᱚᱞ ᱵᱟᱰᱚᱦᱤ ᱠᱚᱣᱟᱜ ᱟᱠᱚᱣᱟᱜ ᱚᱱᱮ ᱥᱤᱨᱡᱚᱱ ᱟᱠᱟᱫ ᱠᱚ ᱚᱱᱚᱞ ᱠᱚ ᱟᱛᱮ ᱯᱮᱨᱮᱡ ᱜᱚᱫ ᱟᱠᱟᱱ ᱨᱮᱦᱚᱸ, ᱵᱤᱞᱚᱢ ᱠᱟᱛᱮ ᱪᱟᱪᱚ ᱰᱤᱰᱤ ᱟᱠᱟᱱ ᱥᱟᱱᱛᱟᱲᱤ ᱚᱱᱚᱞ ᱥᱟᱶᱦᱮᱫ ᱨᱮᱦᱚᱸ ᱱᱚᱣᱟ ᱵᱟᱠᱷᱨᱟ ᱛᱮᱠᱚ ᱡᱚᱦᱚᱲ ᱟᱠᱟᱱ ᱩᱱᱠᱩ ᱚᱱᱚᱞᱤᱭᱟᱹ ᱠᱚᱣᱟᱜ ᱪᱮᱛᱟᱱ ᱛᱷᱚᱠ ᱨᱮᱱᱟᱜ ᱥᱟᱶᱦᱮᱫ ᱥᱤᱨᱡᱚᱱ ᱤᱫᱤ ᱠᱟᱛᱮ ᱟᱠᱚᱣᱟᱜ ᱨᱤᱦᱤᱴ ᱫᱤᱥᱟᱹ ᱞᱮᱠᱷᱟᱱ ᱢᱚᱱᱮ ᱦᱩᱭᱩᱜᱼᱟ ᱡᱮ ᱱᱚᱣᱟ ᱨᱮᱱᱟᱜ ᱢᱩᱨᱟᱹᱭ ᱦᱚᱸ ᱪᱮᱲᱮᱢ ᱪᱮᱲᱮᱢ ᱯᱮᱨᱮᱡ ᱥᱟᱲᱮᱨᱚᱜ ᱛᱮ ᱚᱠᱛᱚ ᱫᱚ ᱡᱟᱹᱱᱤᱡ ᱠᱷᱟᱱ ᱟᱫᱚ ᱡᱟᱹᱥᱛᱤ ᱫᱚ ᱵᱟᱝ ᱟᱹᱛᱨᱩᱜᱼᱟ᱾ ᱤᱧᱟᱹᱜ ᱯᱟᱹᱛᱭᱟᱹᱣ ᱱᱚᱣᱟ ᱵᱟᱠᱷᱨᱟ ᱛᱮ ᱟᱠᱚᱣᱟᱜ ᱚᱱᱟ ᱜᱟᱹᱦᱤᱨ ᱟᱹᱠᱤᱞ ᱩᱭᱦᱟᱹᱨ ᱵᱷᱟᱵᱽᱱᱟ ᱟᱨ ᱟᱠᱚᱣᱟᱜ ᱜᱟᱜ ᱜᱟᱵᱟᱱ ᱜᱮ ᱚᱱᱟ ᱦᱚᱨ ᱫᱚ ᱠᱷᱟᱴᱚ ᱥᱮ ᱢᱩᱰᱨᱩᱡ ᱤᱫᱤ ᱫᱟᱲᱮᱭᱟᱜᱼᱟ᱾ ᱚᱱᱚᱞ ᱥᱟᱶᱦᱮᱫ, ᱤᱝᱨᱮᱡᱤ ᱛᱮ ᱚᱱᱟ ᱫᱚᱠᱚ ᱢᱮᱱᱮᱫ ᱠᱟᱱᱟ ᱮᱥᱮ᱾ ᱟᱨ ᱚᱱᱟ ᱮᱥᱮ ᱫᱚ ᱥᱟᱶᱦᱮᱫ ᱨᱮᱱᱟᱜ ᱚᱠᱟ ᱞᱮᱠᱟᱱᱟᱜ ᱱᱮᱭᱟᱢ ᱛᱟᱞᱟᱛᱮ ᱜᱟᱜ ᱜᱟᱵᱟᱱ ᱞᱮᱨᱮ ᱚᱱᱟ ᱫᱚ ᱥᱚᱜᱷᱚᱲ ᱥᱮ ᱥᱚᱲᱚᱢᱚᱜᱼᱟ, ᱚᱱᱟ ᱵᱟᱠᱷᱨᱟ ᱛᱮ ᱡᱟᱜᱮᱧ ᱟᱸᱜᱚᱪ ᱟᱠᱟᱫ ᱚᱱᱟᱜᱮ ᱱᱟᱥᱮᱱᱟᱜ ᱟᱯᱮ ᱠᱚ ᱛᱮᱵᱟᱜ ᱦᱚᱪᱚ ᱞᱟᱹᱜᱤᱫ ᱛᱮᱧ ᱞᱟᱹᱭ ᱥᱚᱫᱚᱨᱮᱫ ᱠᱟᱱᱟ᱾ ᱞᱟᱹᱭ ᱟᱠᱟᱫᱟ ᱠᱚ, ᱚᱱᱚᱞ ᱥᱟᱶᱦᱮᱫ ᱥᱤᱨᱡᱚᱱ ᱞᱟᱹᱜᱤᱫ ᱛᱮᱫᱚ ᱚᱱᱟ ᱨᱮᱱᱟᱜ ᱚᱞ ᱠᱚᱫᱚ ᱚᱱᱚᱞ ᱨᱮᱱᱟᱜ ᱱᱮᱭᱟᱢ ᱞᱮᱠᱟᱛᱮ ᱜᱟᱜ ᱜᱟᱵᱟᱱᱚᱜᱼᱟ᱾ ᱜᱟᱜ ᱜᱟᱵᱟᱱ ᱫᱚ ᱟᱠᱷᱟᱭ ᱢᱟᱠᱷᱟᱭ ᱵᱟᱝ ᱡᱮᱞᱮᱧᱚᱜᱼᱟ᱾ ᱡᱟᱦᱟᱱᱟᱜ ᱢᱤᱫᱴᱟᱝ ᱥᱟᱛᱟᱢ ᱪᱮᱛᱟᱱ ᱨᱮ ᱚᱱᱟ ᱫᱚ ᱛᱩᱞᱟᱹ ᱡᱚᱠᱷᱟᱜᱼᱟ᱾ ᱩᱭᱦᱟᱹᱨ ᱛᱟᱦᱮᱱ ᱢᱟ ᱵᱟᱲᱮ ᱟᱹᱛᱷᱟᱹᱣᱲᱤ ᱚᱱᱟ ᱨᱮᱱᱟᱜ ᱜᱟᱜ ᱜᱟᱵᱟᱱ ᱠᱚᱫᱚ ᱚᱱᱮ ᱚᱱᱟ ᱨᱮᱱᱟᱜ ᱵᱷᱟᱵᱽ ᱯᱟᱥᱱᱟᱣ ᱥᱚᱫᱚᱨ ᱞᱟᱹᱜᱤᱫ ᱛᱮ ᱰᱷᱮᱨ ᱫᱚ ᱟᱞᱚ ᱡᱟᱹᱥᱛᱤᱜ ᱢᱟ᱾ ᱚᱞ ᱠᱚ ᱛᱤᱱᱟᱹᱜ ᱥᱚᱡᱷᱮ ᱥᱚᱡᱷᱮ ᱛᱟᱦᱮᱱᱟ, ᱩᱱᱟᱹᱜ ᱜᱮ ᱚᱱᱟ ᱫᱚ ᱱᱟᱯᱟᱭᱚᱜᱼᱟ᱾ ᱯᱟᱯᱟᱲᱦᱟᱣᱤᱡ ᱚᱱᱮ ᱚᱱᱟ ᱨᱮᱱᱟᱜ ᱵᱩᱴᱟᱹ ᱠᱟᱛᱷᱟ ᱥᱩᱡ ᱧᱟᱢ ᱛᱮ ᱟᱞᱚ ᱮᱴᱠᱮᱴᱚᱬᱮᱜ ᱛᱟᱭ ᱢᱟ᱾ ᱱᱚᱣᱟ ᱦᱟᱹᱴᱤᱧ ᱚᱱᱚᱞ ᱜᱟᱜ ᱜᱟᱵᱟᱱ ᱞᱟᱹᱜᱤᱫ ᱛᱮᱫᱚ ᱚᱵᱤᱥ ᱠᱟᱭᱛᱮ ᱚᱱᱮ ᱚᱱᱟ ᱠᱚ ᱥᱮᱫ ᱫᱤᱥᱟᱹ ᱫᱚᱦᱚ ᱫᱚ ᱮᱠᱟᱞ ᱞᱟᱹᱠᱛᱤ ᱠᱟᱱᱟ᱾ ᱟᱫᱚ ᱱᱟᱦᱟᱜ ᱱᱚᱣᱟ ᱠᱚ ᱟᱸᱡᱚᱢ ᱠᱟᱛᱮ ᱢᱚᱱᱮᱨᱮ ᱟᱴᱠᱟᱨ ᱜᱚᱫᱚᱜᱼᱟ, ᱡᱟᱹᱱᱤᱡ ᱠᱷᱟᱱ ᱚᱱᱠᱟ ᱞᱮᱠᱟᱱᱟᱜ ᱚᱱᱚᱞ ᱜᱟᱜ ᱜᱟᱵᱟᱱ ᱫᱚ ᱟᱹᱰᱤ ᱛᱮᱫ ᱜᱮ ᱥᱚᱞᱦᱮᱭᱟ᱾ ᱢᱮᱱᱠᱷᱟᱱ ᱢᱚᱱᱮᱨᱮ ᱚᱱᱠᱟ ᱟᱴᱠᱟᱨ ᱜᱚᱫ ᱨᱮᱦᱚᱸ ᱚᱱᱟ ᱥᱤᱨᱡᱚᱱ ᱫᱚ ᱩᱱᱟᱹᱜ ᱫᱚ ᱵᱟᱝ ᱨᱟᱣᱟᱞᱟ᱾ ᱚᱱᱟ ᱞᱟᱹᱜᱤᱫ ᱛᱮ ᱢᱤᱫᱴᱟᱝ ᱜᱟᱜ ᱜᱟᱵᱟᱱᱤᱭᱟᱹ ᱦᱟᱜ ᱚᱱᱟ ᱥᱟᱛᱟᱢ ᱵᱟᱠᱷᱨᱟ ᱛᱮ ᱜᱟᱹᱦᱤᱨ ᱵᱷᱟᱵᱽᱛᱮ ᱟᱸᱜᱚᱪ ᱨᱮᱱᱟᱜ ᱪᱷᱟᱲᱮ ᱥᱤᱨᱡᱚᱱᱤᱭᱟᱹ ᱞᱮᱠᱟᱱᱟᱜ ᱩᱭᱦᱟᱹᱨ ᱫᱤᱥᱟᱹ, ᱩᱴᱤ ᱩᱴᱤ ᱛᱩᱞᱟᱹ ᱡᱚᱠᱷᱟ ᱨᱮᱱᱟᱜ ᱫᱟᱲᱮ, ᱜᱟᱜ ᱜᱟᱵᱟᱱ ᱫᱚ ᱱᱟᱯᱟᱭ ᱥᱮ ᱥᱚᱜᱷᱚᱲᱚᱜ ᱢᱟ ᱵᱟᱲᱮ, ᱚᱱᱟ ᱥᱮᱫ ᱫᱤᱥᱟᱹ ᱫᱚᱦᱚ, ᱟᱠᱷᱟᱭ ᱢᱟᱠᱷᱟᱭ ᱴᱟᱢᱠᱟ ᱴᱟᱠᱩᱨ ᱚᱱᱮ ᱵᱟᱝ ᱡᱮᱞᱮᱧ ᱠᱟᱛᱮ ᱞᱟᱹᱠᱛᱤ ᱚᱱᱟ ᱜᱟᱜ ᱜᱟᱵᱟᱱ ᱛᱟᱞᱟᱛᱮ ᱚᱱᱟ ᱚᱱᱚᱞ ᱫᱚ ᱥᱟᱸᱜᱷᱟᱲᱟᱜ ᱢᱟ ᱵᱟᱲᱮ, ᱚᱱᱠᱟ ᱞᱮᱠᱟᱱᱟᱜ ᱫᱟᱲᱮ ᱚᱵᱤᱥ ᱠᱟᱭᱛᱮ ᱟᱡ ᱢᱩᱫᱽᱨᱮ ᱛᱟᱦᱮᱱ ᱢᱟᱜᱮ ᱵᱟᱲᱮ᱾ ᱮᱱᱮᱱᱟᱜᱮ ᱡᱚᱛᱷᱟᱛ ᱢᱤᱫ ᱮᱥᱮᱭ ᱥᱮ ᱚᱱᱚᱞ ᱥᱟᱶᱦᱮᱫ ᱫᱚ ᱥᱤᱨᱡᱚᱱᱚᱜᱼᱟ᱾ ᱢᱤᱫ ᱠᱟᱛᱷᱟᱛᱮ ᱜᱟᱹᱠᱷᱩᱲᱤᱭᱟᱹ ᱚᱱᱚᱞ ᱵᱟᱰᱚᱦᱤ ᱵᱮᱜᱚᱨ ᱱᱟᱯᱟᱭ ᱚᱱᱚᱞ ᱥᱟᱶᱦᱮᱫ ᱥᱤᱨᱡᱚᱱ ᱫᱚ ᱮᱠᱟᱞ ᱵᱟᱝ ᱜᱟᱱ ᱥᱟᱹᱛᱚᱜᱼᱟ᱾ ᱥᱟᱱᱛᱟᱲᱤ ᱥᱟᱶᱦᱮᱫ ᱥᱤᱨᱡᱚᱱ ᱨᱮ ᱡᱟᱦᱟᱸᱭ ᱠᱚᱠᱚ ᱡᱚᱦᱚᱲ ᱟᱠᱟᱱᱟ, ᱩᱱᱠᱩ ᱜᱟᱹᱠᱷᱩᱲᱟᱱ ᱥᱟᱶᱦᱮᱫ ᱵᱟᱰᱚᱦᱤ ᱠᱚ ᱡᱟᱦᱟᱸᱭ ᱠᱚ ᱚᱱᱮ ᱵᱟᱝ ᱧᱩᱢ ᱞᱮᱠᱚ ᱨᱮᱜᱮ ᱵᱟᱝ, ᱡᱮᱞᱮᱠᱟ ᱨᱮᱵᱷᱟᱨᱮᱱᱰ L.O. ᱥᱠᱨᱮᱯᱥᱨᱩᱰ, ᱢᱟᱹᱡᱷᱤ ᱨᱟᱢᱫᱟᱥ ᱴᱩᱰᱩ, ᱥᱟᱹᱫᱷᱩ ᱨᱟᱢᱪᱟᱸᱫᱽ ᱢᱩᱨᱢᱩ, ᱥᱴᱤᱯᱷᱮᱱ ᱦᱤᱠᱤᱢ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱨᱮᱵᱷᱟᱨᱮᱱᱰ ᱪᱳᱭᱛᱚᱱᱭᱚ ᱦᱮᱢᱵᱽᱨᱚᱢ, ᱵᱟᱞᱠᱮᱥᱚᱨ ᱵᱟᱥᱠᱮ, ᱰᱚᱠᱴᱚᱨ ᱰᱚᱢᱚᱱ ᱥᱟᱦᱩ ᱥᱚᱢᱤᱨ, ᱥᱟᱨᱚᱫᱟ ᱯᱨᱚᱥᱟᱫᱽ ᱠᱤᱥᱠᱩ, T.K. ᱨᱟᱯᱟᱡᱽ, ᱱᱩᱱᱠᱩ ᱥᱚᱨᱮᱱ, ᱢᱚᱜᱚᱱ ᱥᱚᱨᱮᱱ, ᱪᱷᱳᱴᱚᱨᱟᱭ ᱦᱮᱢᱵᱽᱨᱚᱢ, ᱵᱟᱵᱩᱞᱟᱞ ᱢᱩᱨᱢᱩ, ᱟᱹᱫᱤᱵᱟᱹᱥᱤ, ᱪᱳᱭᱛᱚᱱᱭᱚ ᱠᱩᱢᱟᱨ ᱢᱟᱱᱰᱤ, ᱯᱩᱨᱱᱚ ᱪᱚᱱᱫᱽᱨᱚ ᱥᱚᱨᱮᱱ, ᱫᱷᱤᱨᱮᱱᱫᱨᱚᱱᱟᱛᱷ ᱵᱟᱥᱠᱮ, ᱥᱚᱦᱚᱫᱮᱵᱽ ᱢᱩᱨᱢᱩ, ᱢᱚᱝᱜᱚᱞ ᱪᱚᱱᱫᱽᱨᱚ ᱥᱚᱨᱮᱱ, ᱛᱩᱲᱠᱩ ᱞᱩᱢᱟᱹᱝ, ᱫᱩᱨᱵᱤᱱ ᱥᱚᱨᱮᱱ, ᱥᱤᱨᱡᱚᱱ ᱢᱩᱨᱢᱩ, ᱵᱟᱰᱷᱟ ᱵᱮᱥᱨᱟ, ᱞᱚᱠᱠᱷᱚᱱ ᱥᱚᱨᱮᱱ, ᱫᱚᱢᱚᱭᱚᱱᱛᱤ ᱵᱮᱥᱨᱟ, ᱢᱚᱦᱟᱫᱮᱵᱽ ᱦᱟᱸᱥᱫᱟ, ᱠᱨᱤᱥᱱᱚ ᱪᱚᱱᱫᱽᱨᱚ ᱴᱩᱰᱩ, ᱵᱳᱭᱫᱚᱱᱟᱛᱷ ᱢᱟᱱᱰᱤ, ᱠᱷᱮᱨᱣᱟᱞ ᱥᱚᱨᱮᱱ, ᱥᱩᱦᱨᱤᱛ ᱠᱩᱢᱟᱨ ᱵᱷᱳᱣᱢᱤᱠ, ᱜᱳᱢᱚᱥᱛᱟ ᱯᱨᱚᱥᱟᱫᱽ ᱥᱚᱨᱮᱱ, ᱨᱩᱯᱪᱟᱸᱫᱽ ᱦᱟᱸᱥᱫᱟ, ᱡᱚᱫᱩᱢᱩᱱᱤ ᱵᱮᱥᱨᱟ, ᱩᱫᱚᱭᱱᱟᱛᱷ ᱢᱟᱹᱡᱷᱤ, ᱥᱳᱱᱟ ᱦᱮᱢᱵᱽᱨᱚᱢ, ᱯᱚᱨᱤᱢᱚᱞ ᱦᱮᱢᱵᱽᱨᱚᱢ, ᱵᱟᱫᱚᱞ ᱪᱚᱱᱫᱽᱨᱚ ᱠᱤᱥᱠᱩ, ᱟᱨᱦᱚᱸ ᱟᱹᱰᱤ ᱜᱟᱱ ᱜᱮ ᱢᱮᱱᱟᱜ ᱟᱱ ᱠᱚᱣᱟ, ᱵᱟᱝ ᱤᱧ ᱩᱭᱦᱟᱹᱨ ᱛᱤᱭᱳᱜ ᱫᱟᱲᱮᱭᱟᱜ ᱠᱚᱣᱟ᱾ ᱱᱩᱠᱩ ᱵᱟᱰᱚᱦᱤ ᱠᱚᱣᱟᱜ ᱚᱱᱚᱞ ᱛᱟᱞᱟᱛᱮ ᱡᱷᱟᱞᱠᱟᱣ ᱨᱟᱠᱟᱵ ᱟᱠᱟᱱᱟ ᱥᱟᱱᱛᱟᱲᱤ ᱯᱟᱹᱨᱥᱤ ᱛᱮᱱᱟᱜ ᱡᱚᱛᱷᱟᱛ ᱚᱱᱚᱞ ᱥᱟᱶᱦᱮᱫ ᱨᱮᱱᱟᱜ ᱟᱦᱞᱟ᱾ ᱢᱤᱢᱤᱫ ᱜᱚᱴᱟᱝ ᱯᱩᱛᱷᱤ ᱯᱟᱛᱷᱟᱢ ᱠᱚ ᱛᱟᱞᱟᱛᱮ ᱚᱱᱮ ᱟᱠᱚ ᱠᱚᱣᱟᱜ ᱫᱟᱢᱟᱱ ᱫᱟᱢᱟᱱ ᱚᱱᱚᱞ ᱠᱚ ᱯᱟᱥᱱᱟᱣ ᱟᱠᱟᱱᱟ᱾ ᱚᱱᱟ ᱠᱚ ᱯᱩᱛᱷᱤ ᱯᱟᱛᱷᱟᱢ ᱥᱮ ᱟᱠᱚᱣᱟᱜ ᱚᱱᱟ ᱚᱞ ᱠᱚ ᱵᱩᱴᱟᱹ ᱥᱟᱹᱦᱤᱡ ᱱᱮ ᱰᱚᱰᱮᱠ ᱱᱚᱰᱮ ᱵᱟᱝ ᱤᱧ ᱥᱚᱫᱚᱨ ᱫᱟᱲᱮᱭᱟᱜ ᱛᱮ ᱤᱠᱟᱹᱧ ᱠᱷᱚᱡᱽ ᱡᱚᱝ ᱠᱟᱱᱟ᱾ ᱢᱮᱱᱠᱷᱟᱱ ᱚᱠᱛᱚ ᱡᱟᱹᱱᱤᱡ ᱯᱟᱲᱦᱟᱣ ᱠᱟᱛᱮᱧ ᱟᱸᱜᱚᱪ ᱟᱠᱟᱫᱼᱟ, ᱱᱩᱠᱩ ᱠᱚᱫᱚ ᱤᱧᱟᱹᱜ ᱫᱤᱥᱟᱹ ᱛᱮᱫ ᱡᱚᱛᱷᱟᱛ ᱥᱤᱨᱡᱚᱱᱤᱭᱟᱹ ᱠᱚ ᱠᱟᱱ ᱜᱮᱭᱟ ᱠᱚ᱾ ᱟᱠᱚ ᱠᱚᱣᱟᱜ ᱚᱱᱟ ᱫᱟᱢᱟᱱ ᱫᱟᱢᱟᱱ ᱚᱱᱚᱞ ᱠᱚᱜᱮ ᱚᱱᱮ ᱥᱟᱱᱛᱟᱲᱤ ᱥᱟᱶᱦᱮᱫ ᱫᱚ ᱪᱮᱛᱟᱱ ᱥᱮᱫ ᱴᱩᱰᱟᱹᱝ ᱨᱟᱠᱟᱵᱚᱜ ᱞᱟᱹᱜᱤᱫ ᱛᱮᱭ ᱥᱚᱯᱚᱦᱚᱫ ᱟᱠᱟᱫᱮᱭᱟ᱾ ᱪᱮᱛᱟᱱ ᱨᱮᱠᱚ ᱚᱞ ᱟᱠᱟᱫ ᱩᱱᱠᱩ ᱚᱱᱚᱞᱤᱭᱟᱹ ᱠᱚ ᱥᱮ ᱟᱨᱦᱚᱸ ᱚᱱᱠᱟ ᱠᱚ ᱡᱟᱦᱟᱸᱭ ᱠᱚᱣᱟᱜ ᱧᱩᱛᱩᱢ ᱵᱟᱝ ᱤᱧ ᱠᱚᱴᱟᱵ ᱛᱤᱭᱳᱜ ᱫᱟᱲᱮᱭᱟᱫᱟ, ᱩᱱᱠᱩ ᱠᱚᱫᱚ ᱚᱱᱮ ᱟᱠᱚᱣᱟᱜ ᱚᱱᱟ ᱜᱟᱜ ᱜᱟᱵᱟᱱ ᱛᱮ ᱜᱚᱲᱦᱚᱱ ᱟᱠᱟᱱ ᱚᱱᱟ ᱚᱱᱚᱞ ᱥᱟᱶᱦᱮᱫ ᱠᱚ ᱡᱮᱞᱮᱠᱟ ᱥᱟᱱᱛᱟᱲᱤ ᱥᱟᱶᱦᱮᱫ ᱦᱟᱨᱟ ᱵᱩᱨᱩᱭ ᱞᱟᱹᱜᱤᱫ ᱮ ᱥᱚᱯᱚᱦᱚᱫ ᱟᱠᱟᱫᱮᱭᱟ, ᱚᱱᱠᱟ ᱞᱮᱠᱟᱜᱮ ᱩᱱᱠᱩ ᱠᱚᱫᱚ ᱟᱠᱚᱣᱟᱜ ᱡᱮ ᱡᱟᱦᱟᱨ ᱟᱯᱲᱮᱭᱟᱜ ᱜᱟᱹᱦᱤᱨ ᱩᱭᱦᱟᱹᱨ ᱫᱤᱥᱟᱹᱛᱮ ᱚᱱᱟ ᱠᱚᱫᱚ ᱠᱚ ᱜᱟᱜ ᱜᱟᱵᱟᱱ ᱟᱠᱟᱫ ᱨᱮᱦᱚᱸ, ᱚᱱᱟ ᱠᱚᱦᱚᱸ ᱟᱹᱰᱤ ᱜᱚᱴᱟᱝ ᱦᱟᱦᱟᱲᱟᱜ ᱟᱱᱟᱜ ᱜᱚᱲᱦᱚᱱ ᱛᱮ ᱜᱚᱲᱟᱣ ᱟᱠᱟᱱᱟ ᱥᱮ ᱢᱤᱢᱤᱫ ᱜᱚᱴᱟᱝ ᱢᱩᱴᱷᱟᱹᱱ ᱮ ᱧᱟᱢ ᱟᱠᱟᱫᱟ᱾ ᱥᱟᱶᱦᱮᱫ ᱪᱟᱨᱪᱟᱣ ᱨᱮ ᱟᱞᱟᱜᱽ ᱢᱤᱫ ᱞᱮᱠᱟᱱᱟᱜ ᱥᱮᱵᱮᱞ ᱚᱱᱟ ᱛᱟᱞᱟᱛᱮ ᱩᱱᱠᱩ ᱫᱚᱠᱚ ᱥᱟᱨᱥᱟᱣ ᱦᱚᱪᱚ ᱟᱠᱟᱫᱟ᱾ ᱩᱱᱠᱩ ᱠᱚᱣᱟᱜ ᱚᱱᱟ ᱠᱚ ᱥᱤᱨᱡᱚᱱ ᱚᱱᱮ ᱥᱟᱱᱛᱟᱲᱤ ᱚᱱᱚᱞ ᱥᱟᱶᱦᱮᱫ ᱨᱮ ᱟᱹᱰᱤ ᱢᱟᱹᱱ ᱥᱟᱞᱟᱜ ᱧᱩᱢᱟᱱᱟᱜ ᱴᱷᱟᱶ ᱮ ᱦᱟᱢᱮᱴ ᱜᱚᱫ ᱟᱠᱟᱫᱟ᱾ ᱱᱚᱣᱟ ᱫᱚ ᱢᱤᱫ ᱠᱟᱛᱷᱟ ᱛᱮ ᱡᱟᱦᱟᱱᱟᱜ ᱜᱤᱛᱟᱹᱜ ᱵᱟᱝ ᱫᱚᱦᱚ ᱠᱟᱛᱮ ᱜᱮ ᱞᱟᱹᱭ ᱫᱚ ᱯᱟᱞᱮᱱ ᱪᱚ ᱜᱟᱱᱚᱜ ᱜᱮᱭᱟ᱾ ᱥᱟᱱᱛᱟᱲᱤ ᱚᱱᱚᱞ ᱥᱟᱶᱦᱮᱫ ᱫᱚ ᱚᱱᱮ ᱯᱩᱛᱷᱤ ᱠᱚ ᱛᱟᱞᱟᱛᱮ ᱥᱟᱨ ᱥᱟᱫᱽᱞᱮ ᱤᱫᱤᱜ ᱠᱟᱱ ᱜᱮ, ᱢᱮᱱᱠᱷᱟᱱ ᱯᱟᱛᱷᱟᱢ ᱠᱚ ᱛᱟᱞᱟ ᱛᱮᱦᱚᱸ ᱚᱱᱠᱟ ᱜᱮ ᱚᱱᱟ ᱚᱱᱚᱞ ᱥᱟᱶᱦᱮᱫ ᱨᱮᱱᱟᱜ ᱪᱟᱨᱪᱟ ᱫᱚ ᱦᱟᱱᱮ ᱩᱱ ᱠᱷᱚᱱ ᱜᱮ ᱱᱤᱛᱚᱜ ᱦᱟᱹᱵᱤᱡ ᱦᱚᱸ ᱚᱱᱟ ᱠᱚᱫᱚ ᱟᱹᱰᱤ ᱡᱩᱫᱟᱹ ᱜᱮ ᱞᱟᱦᱟ ᱤᱫᱤᱜ ᱠᱟᱱᱟ᱾ ᱯᱩᱭᱞᱩ ᱥᱮᱫ ᱨᱮᱜᱮᱧ ᱞᱟᱹᱭ ᱛᱚᱨᱟ ᱠᱟᱣᱫᱟ, ᱥᱟᱱᱛᱟᱲᱤ ᱯᱟᱹᱨᱥᱤ ᱛᱮ ᱯᱩᱭᱞᱩ ᱩᱪᱷᱟᱹᱱ ᱟᱠᱟᱱ ᱯᱟᱛᱷᱟᱢ ᱫᱚ ᱦᱚᱲ ᱦᱚᱯᱚᱱ ᱨᱮᱱ ᱯᱮᱲᱟ᱾ ᱚᱱᱟ ᱯᱟᱛᱷᱟᱢ ᱨᱮ ᱩᱱᱟᱹᱱ ᱚᱠᱛᱚ ᱨᱮ ᱥᱮᱨᱮᱧ, ᱠᱟᱹᱦᱱᱤ, ᱚᱱᱚᱬᱦᱮ ᱮᱢᱟᱱ ᱡᱮᱞᱮᱠᱟ ᱪᱷᱟᱯᱟ ᱩᱰᱩᱠᱚᱜ ᱛᱟᱦᱮᱸ, ᱚᱱᱠᱟ ᱜᱮ ᱩᱱ ᱚᱱᱟᱨᱮ ᱟᱹᱰᱤᱜᱟᱱ ᱫᱟᱢᱟᱱ ᱫᱟᱢᱟᱱ ᱚᱱᱚᱞ ᱠᱚᱦᱚᱸ ᱪᱷᱟᱯᱟᱣ ᱠᱟᱛᱮ ᱥᱟᱨ ᱥᱟᱫᱽᱞᱮ ᱟᱠᱟᱱᱟ᱾ ᱡᱟᱦᱟᱸ ᱚᱱᱚᱞ ᱠᱚ ᱩᱱᱟᱹᱱ ᱚᱠᱛᱚ ᱚᱱᱮ ᱯᱟᱹᱴᱷᱩᱣᱟᱹ ᱠᱚᱣᱟᱜ ᱢᱚᱱᱮᱨᱮ ᱟᱹᱰᱤ ᱢᱟᱹᱱ ᱥᱟᱞᱟᱜ ᱴᱷᱟᱶ ᱮ ᱦᱟᱢᱮᱴ ᱞᱮᱫ ᱠᱟᱱᱟ᱾ ᱩᱱᱟᱱ ᱚᱠᱛᱚ ᱨᱮᱱ ᱢᱤᱫ ᱵᱟᱨ ᱩᱱᱠᱩ ᱜᱟᱹᱠᱷᱩᱲᱟᱱ ᱚᱱᱚᱞᱤᱭᱟᱹ ᱠᱚᱣᱟᱜ ᱧᱩᱛᱩᱢᱤᱧ ᱡᱷᱟ ᱛᱚᱨᱟ ᱠᱟᱜ ᱠᱟᱱᱟ᱾ ᱩᱱᱠᱩ ᱠᱚᱫᱚ ᱠᱚ ᱦᱩᱭᱩᱜ ᱠᱟᱱᱟ ᱵᱟᱹᱨᱭᱟᱹᱲ ᱥᱚᱨᱮᱱ, ᱥᱤᱢᱚᱱ ᱵᱟᱥᱠᱮ, ᱡᱳᱥᱮᱯᱷ ᱦᱟᱸᱥᱫᱟ, ᱵᱟᱵᱩᱨᱟᱢ ᱥᱚᱨᱮᱱ, ᱡᱮᱠᱚᱵ ᱥᱚᱨᱮᱱ ᱮᱢᱟᱱ ᱠᱚ᱾ ᱯᱟᱛᱷᱟᱢ ᱩᱰᱩᱠ ᱛᱟᱞᱟᱛᱮ ᱥᱟᱶᱦᱮᱫ ᱫᱩᱱᱤᱭᱟᱹ ᱨᱮ ᱪᱮᱛᱟᱱ ᱛᱷᱚᱠ ᱨᱮᱱᱟᱜ ᱚᱞ ᱵᱮᱞ ᱯᱟᱨᱥᱟᱞ ᱠᱟᱛᱮ ᱢᱤᱫ ᱞᱟᱲᱟᱣᱱᱟᱭ ᱥᱮᱴᱮᱨ ᱦᱚᱪᱚ ᱞᱮᱫ ᱠᱟᱱᱟ᱾ ᱥᱟᱶᱦᱮᱫ ᱵᱟᱰᱚᱦᱤ ᱢᱟᱱᱚᱛᱟᱱ ᱰᱚᱠᱴᱚᱨ ᱰᱚᱢᱚᱱ ᱥᱟᱦᱩ ᱥᱚᱢᱤᱨ ᱜᱚᱢᱠᱮ ᱵᱷᱟᱨᱚᱛ ᱫᱤᱥᱚᱢ ᱯᱷᱩᱨᱜᱟᱹᱞ ᱮᱱ ᱥᱮᱨᱢᱟ ᱠᱷᱚᱱ ᱜᱮ ᱩᱱᱤ ᱵᱤᱦᱟᱨ ᱥᱚᱨᱠᱟᱨᱟᱜ ᱜᱚᱲᱚ ᱥᱚᱯᱚᱦᱚᱫ ᱛᱮ ᱚᱱᱮ ᱦᱚᱲ ᱥᱚᱢᱵᱟᱫ ᱧᱩᱛᱩᱢᱟᱱ ᱢᱤᱫ ᱯᱟᱛᱷᱟᱢ ᱮ ᱩᱰᱩᱠ ᱥᱚᱫᱚᱨ ᱞᱮᱫ ᱠᱟᱱᱟ᱾ ᱩᱰᱩᱠ ᱮᱱ ᱛᱟᱭᱚᱢ ᱠᱷᱚᱱ ᱫᱤᱱ ᱠᱮ ᱫᱤᱱ ᱪᱮᱛᱟᱱ ᱛᱷᱚᱠ ᱨᱮᱱᱟᱜ ᱩᱭᱦᱟᱹᱨ ᱵᱷᱟᱵᱽᱱᱟ ᱛᱮ ᱜᱟᱜ ᱜᱟᱵᱟᱱ ᱟᱠᱟᱱ ᱚᱱᱚᱞ ᱠᱚ ᱚᱱᱟ ᱯᱟᱛᱷᱟᱢ ᱛᱟᱞᱟᱛᱮ ᱩᱪᱷᱟᱹᱱ ᱠᱟᱛᱮ ᱰᱚᱠᱴᱚᱨ ᱰᱚᱢᱚᱱ ᱥᱟᱦᱩ ᱥᱚᱢᱤᱨ ᱜᱚᱢᱠᱮ ᱫᱚ ᱥᱟᱱᱛᱟᱲᱤ ᱚᱱᱚᱞ ᱥᱟᱶᱦᱮᱫ ᱨᱮᱭᱟᱜ ᱠᱚᱫᱚᱨ ᱫᱚ ᱟᱹᱰᱤ ᱛᱮᱫ ᱮ ᱞᱟᱦᱟ ᱤᱫᱤ ᱟᱠᱟᱫᱟ᱾ ᱱᱤᱛᱚᱜ ᱢᱟ ᱟᱹᱰᱤ ᱛᱮᱫ ᱜᱮ ᱥᱟᱱᱛᱟᱲᱤ ᱥᱟᱶᱦᱮᱫ ᱪᱚᱨᱪᱟ ᱞᱮᱠᱟᱱᱟᱜ ᱯᱟᱛᱷᱟᱢ ᱠᱚ ᱩᱰᱩᱠ ᱥᱚᱫᱚᱨᱚᱜ ᱠᱟᱱᱟ᱾ ᱚᱱᱟ ᱠᱚᱨᱮ ᱢᱤᱢᱤᱫ ᱜᱚᱴᱟᱝ ᱚᱞ ᱵᱮᱞ ᱠᱚ ᱚᱱᱮ ᱧᱮᱞ ᱠᱟᱛᱮ ᱟᱹᱭᱠᱟᱹᱣ ᱜᱚᱫᱚᱜᱼᱟ, ᱥᱟᱹᱨᱤᱜᱮ ᱚᱱᱟ ᱠᱚᱫᱚ ᱟᱹᱰᱤ ᱪᱮᱛᱟᱱ ᱫᱷᱟᱯ ᱨᱮᱱᱟᱜ ᱠᱚᱜᱮ ᱠᱟᱱᱟ᱾ ᱟᱨ ᱡᱟᱹᱱᱤᱡ ᱠᱷᱟᱱ ᱞᱮᱛᱟᱲ ᱜᱮ ᱚᱱᱮ ᱚᱱᱠᱟ ᱪᱟᱨᱪᱟ ᱤᱫᱤ ᱞᱮᱠᱷᱟᱱ ᱥᱟᱱᱛᱟᱲᱤ ᱚᱱᱚᱞ ᱥᱟᱶᱦᱮᱫ ᱨᱮᱱᱟᱜ ᱢᱟᱹᱱ ᱫᱚ ᱟᱹᱰᱤ ᱩᱥᱟᱹᱨᱟ ᱛᱮ ᱪᱮᱛᱟᱱ ᱥᱮᱫ ᱠᱩᱴᱞᱟᱹ ᱨᱟᱠᱟᱵᱚᱜᱼᱟ ᱢᱮᱱᱛᱮ ᱤᱧ ᱢᱚᱱᱮᱭᱮᱫ ᱠᱟᱱᱟ᱾ ᱚᱱᱚᱞ ᱥᱟᱶᱦᱮᱫ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱚᱱᱚᱞᱤᱭᱟᱹ ᱟᱨ ᱟᱯᱲᱮᱭᱟᱜ ᱩᱭᱦᱟᱹᱨ ᱵᱷᱟᱹᱵᱤᱛ ᱛᱮ ᱜᱟᱜ ᱜᱟᱵᱟᱱ ᱡᱟᱦᱟᱱᱟᱜ ᱫᱚ ᱚᱱᱟ ᱟᱡᱟᱜ ᱜᱟᱜ ᱜᱟᱵᱟᱱ ᱨᱮᱱᱟᱜ ᱠᱟᱹᱨᱤᱫᱷᱟᱹᱱᱤ ᱛᱮ ᱥᱮ ᱚᱱᱟ ᱛᱟᱞᱟᱛᱮ ᱥᱟᱶᱦᱮᱫ ᱥᱤᱨᱡᱚᱱᱚᱜᱼᱟ᱾ ᱚᱱᱟ ᱨᱮᱱᱟᱜ ᱚᱱᱚᱞᱤᱭᱟᱹᱣᱟᱜ ᱟᱡᱟᱜ ᱩᱭᱦᱟᱹᱨ ᱵᱷᱟᱵᱽᱱᱟ ᱜᱮ ᱚᱱᱟ ᱨᱮᱭᱟᱜ ᱢᱩᱲᱩᱫ ᱠᱟᱹᱨᱤ ᱠᱟᱹᱥᱱᱤ ᱫᱚ ᱠᱟᱱᱟ᱾ ᱟᱡᱟᱜ ᱚᱱᱟ ᱚᱞ ᱵᱮᱞ ᱛᱟᱞᱟᱛᱮ ᱦᱚᱲ ᱠᱚ ᱩᱫᱽᱜᱟᱹᱣᱚᱜᱼᱟ᱾ ᱟᱡᱟᱜ ᱚᱱᱟ ᱚᱞ ᱠᱚ ᱛᱟᱞᱟᱨᱮ ᱥᱟᱨ ᱥᱟᱫᱽᱞᱮᱜᱼᱟ ᱜᱮᱭᱟᱱ ᱟᱨᱡᱟᱜ ᱞᱮᱠᱟᱱ ᱠᱟᱛᱷᱟ ᱠᱚ᱾ ᱚᱵᱤᱥ ᱡᱟᱦᱟᱸ ᱜᱩᱱ ᱠᱚ ᱛᱟᱦᱮᱸ ᱞᱮᱱᱟ, ᱚᱱᱟ ᱫᱚ ᱥᱟᱶᱦᱮᱫ ᱞᱮᱠᱟᱛᱮ ᱞᱮᱠᱷᱟᱜᱼᱟ᱾ ᱚᱱᱠᱟ ᱞᱮᱠᱟᱱᱟᱜ ᱜᱩᱱ ᱫᱚ ᱚᱱᱟᱨᱮ ᱛᱟᱦᱮᱱ ᱛᱮᱜᱮ ᱦᱩᱭᱩᱜᱼᱟ᱾ ᱮᱱᱮᱱᱟ ᱜᱮ ᱚᱱᱟ ᱨᱮᱱᱟᱜ ᱜᱟᱜ ᱜᱟᱵᱟᱱ ᱫᱚ ᱡᱚᱛᱷᱟᱛ ᱟᱠᱟᱱᱟ ᱢᱮᱱᱛᱮ ᱢᱮᱱᱚᱜᱚᱜᱼᱟ᱾ ᱱᱚᱣᱟ ᱦᱟᱹᱴᱤᱧ ᱚᱱᱚᱞ ᱫᱚ ᱚᱱᱚᱞᱤᱭᱟᱹᱣᱟᱜ ᱟᱡᱟᱜ ᱟᱯᱲᱮᱭᱟᱜ ᱠᱟᱹᱨᱤᱫᱷᱟᱹᱱᱤ ᱛᱮ ᱥᱤᱨᱡᱚᱱ ᱦᱚᱛᱮᱡ ᱛᱮ ᱚᱱᱟ ᱫᱚ ᱯᱟᱨᱥᱚᱱᱟᱞ ᱮᱥᱮ ᱦᱚᱸᱠᱚ ᱢᱮᱛᱟᱜ ᱠᱟᱱᱟ᱾ ᱵᱟᱝᱞᱟ ᱛᱮ ᱱᱚᱣᱟ ᱫᱚᱠᱚ ᱢᱮᱛᱟᱜ ᱠᱟᱱᱟ ᱨᱚᱪᱚᱱᱟ ᱫᱷᱚᱨᱢᱤ᱾ ᱫᱚᱥᱟᱨᱟᱜ ᱫᱚ ᱦᱩᱭᱩᱜ ᱠᱟᱱᱟ ᱡᱟᱦᱟᱱᱟᱜ ᱨᱮᱱᱟᱜ ᱥᱟᱛᱟᱢ ᱤᱫᱤ ᱠᱟᱛᱮ ᱩᱴᱤ ᱩᱴᱤ ᱛᱩᱞᱟᱹ ᱡᱚᱠᱷᱟ ᱥᱮ ᱥᱚᱜ ᱥᱮᱴᱮᱡ ᱱᱚᱝᱠᱟᱱᱟᱜ ᱞᱮᱠᱟᱱᱟᱜ᱾ ᱡᱟᱦᱟᱸ ᱥᱟᱛᱟᱢ ᱨᱮᱱᱟᱜ ᱢᱤᱫᱴᱟᱝ ᱡᱩᱠᱛᱤ ᱛᱟᱦᱮᱱᱟ, ᱚᱱᱟᱨᱮ ᱵᱟᱰᱟᱭ ᱡᱚᱝ ᱛᱮᱱᱟᱜ ᱟᱹᱰᱤ ᱞᱮᱠᱟᱱᱟᱜ ᱥᱮᱛᱮᱡ ᱛᱟᱦᱮᱱᱟ᱾ ᱥᱩᱡ ᱞᱮ ᱨᱮᱜᱮ ᱚᱱᱟ ᱵᱟᱠᱷᱨᱟᱛᱮ ᱟᱹᱰᱤ ᱛᱮᱫ ᱜᱮᱭᱟᱱ ᱟᱨᱡᱟᱜᱼᱟ ᱥᱮ ᱛᱩᱢᱟᱹᱞ ᱜᱟᱱᱚᱜᱼᱟ᱾ ᱚᱱᱠᱟ ᱞᱮᱠᱟᱱᱟᱜ ᱚᱱᱚᱞ ᱨᱮᱫᱚ ᱥᱟᱛᱟᱢ ᱜᱮ ᱢᱟᱨᱟᱝᱟ᱾ ᱚᱱᱚᱞᱤᱭᱟᱹᱣᱟᱜ ᱠᱩᱥᱤ ᱵᱟᱝ ᱠᱩᱥᱤ ᱨᱮᱱᱟᱜ ᱡᱩᱫᱟᱹ ᱴᱷᱟᱶ ᱚᱱᱟ ᱨᱮᱫᱚ ᱵᱟᱹᱱᱩᱜ ᱟᱠᱟᱫᱟ᱾ ᱚᱱᱟ ᱦᱟᱹᱴᱤᱧ ᱚᱱᱚᱞ ᱫᱚ ᱡᱩᱠᱛᱤ ᱛᱟᱞᱟᱛᱮ ᱛᱚᱛᱛᱷᱚ ᱥᱟᱢᱟᱝ ᱠᱟᱛᱮ ᱢᱩᱪᱟᱹᱫᱚᱜᱼᱟ, ᱡᱟᱦᱟᱸ ᱤᱫᱤ ᱠᱟᱛᱮ ᱚᱱᱟ ᱥᱟᱛᱟᱢ ᱫᱚ ᱥᱟᱸᱜᱷᱟᱲᱚᱜᱼᱟ᱾ ᱚᱱᱟ ᱵᱟᱠᱷᱨᱟᱛᱮ ᱜᱚᱴᱟ ᱵᱩᱴᱟᱹ ᱛᱮᱱᱟᱜ ᱦᱩᱫᱤᱥ ᱫᱤᱥᱟᱹ ᱛᱟᱦᱮᱱᱟ᱾ ᱚᱱᱟ ᱵᱟᱠᱷᱨᱟᱛᱮ ᱠᱩᱠᱞᱤ ᱨᱮᱱᱟᱜ ᱡᱚᱛᱷᱟᱛ ᱛᱮᱞᱟ ᱥᱮ ᱛᱮᱛᱮᱫ ᱦᱚᱸ ᱛᱟᱦᱮᱱᱟ᱾ ᱚᱱᱟᱛᱮ ᱤᱝᱨᱮᱡᱤ ᱛᱮ ᱚᱱᱟ ᱫᱚ ᱤᱱᱯᱷᱚᱨᱢᱮᱴᱤᱵᱷ ᱮᱥᱮ ᱠᱚ ᱢᱮᱛᱟᱜ ᱠᱟᱱᱟ, ᱵᱟᱝᱞᱟᱛᱮ ᱵᱚᱥᱛᱩᱱᱤᱥᱴᱷᱚ ᱛᱚᱛᱛᱷᱚ ᱳ ᱡᱩᱠᱛᱤ ᱱᱤᱨᱵᱷᱚᱨ᱾ ᱟᱹᱰᱤᱜᱟᱱ ᱵᱟᱪᱷᱱᱟᱣ ᱯᱟᱹᱨᱩᱠᱷᱤᱭᱟᱹ ᱠᱚ ᱚᱱᱚᱞ ᱥᱟᱶᱦᱮᱫ ᱤᱫᱤ ᱠᱟᱛᱮ ᱟᱨᱦᱚᱸ ᱠᱚ ᱞᱟᱹᱭ ᱟᱠᱟᱫᱼᱟ, ᱵᱟᱝᱢᱟ ᱚᱱᱟ ᱵᱟᱪᱷᱱᱟᱣ ᱫᱚ ᱩᱱᱟᱹᱜ ᱫᱚ ᱵᱟᱝ ᱥᱚᱞᱦᱮᱭᱟ᱾ ᱚᱱᱟ ᱨᱮᱱᱟᱜ ᱜᱚᱲᱦᱚᱱ ᱜᱩᱱ ᱡᱚᱛᱷᱟᱛ ᱚᱠᱟ ᱞᱮᱠᱟᱱᱟᱜ ᱦᱩᱭ ᱞᱮᱱᱟ, ᱚᱱᱟ ᱫᱚ ᱡᱚᱛᱷᱟᱛ ᱚᱱᱚᱞ ᱥᱟᱶᱦᱮᱫ ᱞᱮᱠᱟᱛᱮ ᱥᱟᱹᱛ ᱟᱠᱟᱱᱟ᱾ ᱮᱱᱦᱚᱸ ᱟᱹᱰᱤᱜᱟᱱ ᱵᱟᱪᱷᱱᱟᱣ ᱯᱟᱹᱨᱩᱠᱷᱤᱭᱟᱹ ᱠᱚᱣᱟᱜ ᱟᱠᱚᱣᱟᱜ ᱫᱤᱥᱟᱹᱛᱮ ᱵᱟᱪᱷᱱᱟᱣ ᱟᱠᱟᱫ ᱠᱚ ᱦᱚᱨᱟ ᱨᱮᱱᱟᱜ ᱠᱟᱛᱷᱟ ᱠᱚ ᱥᱩᱡ ᱠᱟᱛᱮ ᱟᱨ ᱤᱧᱟᱹᱜ ᱫᱤᱥᱟᱹ ᱠᱚ ᱨᱮᱱᱟᱜ ᱠᱟᱛᱷᱟ ᱠᱚ ᱚᱱᱮ ᱞᱟᱦᱟ ᱥᱮᱫ ᱨᱮ ᱡᱟᱦᱟᱸ ᱠᱚ ᱡᱷᱟᱜ ᱟᱠᱟᱱ ᱚᱱᱠᱟᱱᱟᱜ ᱜᱩᱱ ᱟᱨ ᱜᱚᱲᱦᱚᱱᱟᱜ ᱚᱱᱚᱞ ᱠᱚᱜᱮ ᱚᱱᱚᱞ ᱥᱟᱶᱦᱮᱫ ᱨᱮ ᱞᱮᱠᱷᱟᱜᱼᱟ ᱢᱮᱱᱛᱮ ᱤᱧ ᱢᱚᱱᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾